ᱢᱟᱹᱡᱷᱤ ᱛᱷᱟᱱ ᱨᱮ ᱤᱧ ᱡᱚᱵᱚᱨ ᱡᱚᱥᱛᱤ ᱠᱚ ᱰᱚᱵᱚᱜ ᱦᱚᱪᱚ ᱠᱤᱫᱤᱧᱟ᱾ ᱟᱹᱰᱤ ᱡᱚᱵᱚᱨ ᱡᱚᱥᱛᱤ, ᱟᱹᱰᱤ ᱡᱚᱵᱚᱨ ᱡᱚᱥᱛᱤ, ᱡᱚᱵᱚᱨ ᱡᱚᱥᱛᱤ ᱠᱤᱫᱤᱧ ᱛᱮ᱾ ᱯᱟᱨ ᱚᱱᱟ ᱢᱟᱹᱡᱷᱤ ᱛᱷᱟᱱ ᱨᱮ ᱡᱟᱦᱟᱸ ᱞᱟᱯᱲᱟ ᱦᱩᱭ ᱞᱮᱱᱟ, ᱚᱱᱟ ᱢᱟᱹᱡᱷᱤ ᱛᱷᱟᱱ ᱫᱚ ᱵᱟᱝ ᱛᱟᱦᱮᱸ ᱠᱟᱱᱟ, ᱚᱱᱟ ᱫᱚ ᱢᱤᱫᱴᱮᱱ ᱚᱭᱥᱮ ᱜᱮ ᱛᱟᱦᱮᱸ ᱠᱟᱱᱟ᱾ ᱩᱞ ᱵᱩᱴᱟᱹ ᱨᱮ ᱱᱤᱱᱟᱹᱜ ᱜᱟᱱ ᱛᱚᱨᱚᱡ ᱛᱟᱦᱮᱸ ᱠᱟᱱᱟ, ᱟᱨ ᱛᱚᱨᱚᱡ ᱨᱮ ᱵᱟᱨᱭᱟ ᱯᱮᱭᱟ ᱜᱟᱱ ᱥᱤᱸᱫᱩᱨ ᱠᱚ ᱪᱷᱤᱴᱠᱟᱹᱣᱟᱜ ᱛᱟᱦᱮᱱᱟ᱾ ᱡᱚᱦᱟᱨ ᱜᱮ ᱜᱟᱛᱮ ᱠᱚ, ᱞᱟᱦᱟ ᱥᱮᱫ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱚᱱᱟ ᱫᱚ ᱥᱳᱥᱟᱞ ᱢᱤᱰᱤᱭᱟ ᱨᱮ ᱟᱹᱰᱤ ᱛᱮᱡᱤ ᱛᱮ ᱚᱱᱟ ᱵᱷᱤᱰᱤᱭᱳ ᱫᱚ ᱵᱷᱟᱭᱨᱟᱞᱚᱜ ᱠᱟᱱᱟ, ᱡᱟᱦᱟᱸ ᱨᱮ ᱢᱤᱫᱴᱮᱱ ᱥᱟᱱᱛᱟᱞ ᱠᱩᱲᱤ ᱜᱤᱫᱽᱨᱟᱹ ᱵᱚᱱ ᱧᱮᱞ ᱧᱟᱢᱮ ᱠᱟᱱᱟ ᱟᱨ ᱱᱚᱣᱟ ᱢᱮᱱ ᱛᱩᱞᱩᱡ ᱵᱚᱱ ᱧᱮᱞ ᱧᱟᱢᱮ ᱠᱟᱱᱟ, ᱢᱮᱱ ᱮᱫᱟᱭ ᱠᱤ ᱟᱞᱮ ᱫᱚ ᱢᱟᱹᱡᱷᱤ ᱛᱷᱟᱱ ᱨᱮ ᱡᱚᱵᱚᱨᱡᱚᱥᱛᱤ ᱠᱚ ᱡᱚᱦᱟᱨ ᱦᱚᱪᱚᱭᱮᱫ ᱞᱮᱭᱟ ᱟᱨ ᱱᱤᱛᱚᱜ ᱞᱩᱢᱛᱤ ᱞᱮ ᱦᱮᱡ ᱠᱟᱱ ᱛᱟᱦᱮᱸ, ᱱᱚᱸᱰᱮ ᱠᱷᱚᱱ ᱞᱮ ᱫᱟᱹᱲ ᱠᱟᱱᱟ᱾ ᱱᱚᱝᱠᱟ ᱢᱮᱱ ᱠᱟᱛᱮ ᱥᱳᱥᱟᱞ ᱢᱤᱰᱤᱭᱟ ᱨᱮ ᱢᱤᱫᱴᱮᱡ ᱵᱷᱤᱰᱤᱭᱳ ᱟᱯᱞᱳᱰᱚᱜ ᱠᱟᱱᱟ, ᱡᱟᱦᱟᱸ ᱫᱚᱭ ᱢᱮᱱᱫᱟ ᱢᱟᱹᱡᱷᱤ ᱛᱷᱟᱱ ᱨᱮᱠᱚ ᱡᱚᱦᱟᱨ ᱦᱚᱪᱚᱭᱮᱫ ᱞᱮ ᱛᱟᱦᱮᱱᱟ, ᱟᱞᱮ ᱫᱚᱞᱮ ᱠᱨᱤᱥᱪᱟᱱ ᱠᱟᱱᱟ, ᱱᱚᱝᱠᱟᱱᱟᱜ ᱠᱟᱛᱷᱟ ᱩᱱᱤ ᱢᱮᱱ ᱦᱚᱪᱚᱭᱮᱫᱟᱭ ᱜᱟᱛᱮ ᱠᱚ᱾ ᱱᱚᱣᱟ ᱵᱷᱤᱰᱤᱭᱳ ᱡᱚᱵ ᱥᱳᱥᱟᱞ ᱢᱤᱰᱤᱭᱟ ᱨᱮ ᱪᱟᱞᱟᱣ ᱮᱱᱟ ᱛᱚ ᱟᱭᱢᱟ ᱜᱟᱱ ᱨᱳᱥᱴᱟᱨ ᱟᱹᱰᱤ ᱡᱟᱹᱥᱛᱤ ᱠᱚ ᱨᱳᱥᱴ ᱠᱮᱫᱮᱭᱟ ᱟᱨ ᱟᱭᱢᱟ ᱜᱟᱱ ᱡᱟᱦᱟᱸ ᱠᱚᱢᱮᱱᱴ ᱦᱮᱡ ᱟᱫᱮᱭᱟ ᱜᱟᱛᱮ ᱠᱚ, ᱟᱨ ᱚᱱᱟ ᱠᱚᱢᱮᱱᱴ ᱠᱚ ᱧᱮᱞ ᱠᱟᱛᱮ ᱯᱷᱟᱭᱱᱟᱞᱤ ᱢᱤᱫᱴᱮᱡ ᱨᱤᱯᱞᱟᱭ ᱵᱷᱤᱰᱤᱭᱳ ᱟᱹᱜᱩ ᱪᱩᱠᱟᱹᱣ ᱠᱟᱜ ᱟᱨ ᱱᱚᱣᱟ ᱨᱮᱱᱟᱜ ᱥᱟᱪᱟᱭ ᱞᱟᱹᱭ ᱫᱟᱭ ᱠᱤ ᱩᱱ ᱦᱤᱞᱳᱜ ᱥᱟᱪᱟᱭ ᱪᱮᱫ ᱛᱟᱦᱮᱸ ᱞᱮᱱᱟ, ᱪᱮᱫ ᱠᱷᱟᱹᱛᱤᱨ ᱛᱮᱞᱮ ᱫᱟᱹᱲ ᱠᱮᱫᱟ ᱟᱨ ᱪᱮᱫ ᱠᱷᱟᱹᱛᱤᱨ ᱛᱮ ᱱᱚᱝᱠᱟᱱᱟᱜ ᱠᱟᱛᱷᱟᱧ ᱨᱚᱲ ᱠᱮᱫᱟ, ᱱᱚᱝᱠᱟᱱᱟᱜ ᱵᱷᱤᱰᱤᱭᱳᱧ ᱵᱮᱱᱟᱣ ᱠᱮᱫᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱮᱛᱟᱨ ᱫᱚ ᱵᱟᱯᱞᱟ ᱨᱮᱱᱟᱜ ᱥᱤᱡᱚᱱ ᱪᱟᱞᱟᱜ ᱠᱟᱱᱟ ᱟᱨ ᱵᱟᱯᱞᱟ ᱨᱮ ᱟᱵᱚ ᱟᱭᱢᱟ ᱜᱟᱱ ᱠᱚᱲᱟ ᱜᱤᱫᱽᱨᱟᱹ ᱵᱟᱹᱨᱭᱟᱹᱛ ᱦᱚᱸᱵᱚᱱ ᱪᱟᱞᱟᱜ ᱠᱟᱱᱟ᱾ ᱟᱜᱟᱨ ᱵᱟᱹᱨᱭᱟᱹᱛ ᱵᱚᱱ ᱪᱟᱞᱟᱜ ᱠᱷᱟᱱ, ᱟᱜᱟᱨ ᱢᱤᱫᱴᱮᱡ ᱠᱩᱲᱤ ᱜᱤᱫᱽᱨᱟᱹᱭ ᱵᱤᱫᱟᱹᱜ ᱠᱟᱱᱟ, ᱢᱮᱱᱠᱷᱟᱱ ᱩᱱᱤ ᱤᱫᱤ ᱥᱮᱴᱮᱨ ᱞᱟᱹᱜᱤᱫ ᱟᱭᱢᱟ ᱜᱟᱱ ᱞᱩᱢᱛᱤ ᱵᱟᱨᱮᱛ ᱦᱚᱸᱠᱚ ᱯᱚᱦᱪᱟᱜ ᱠᱟᱱᱟ᱾ ᱛᱚ ᱚᱱᱠᱟ ᱜᱮ ᱱᱩᱠᱩ ᱫᱚ ᱥᱟᱭᱟᱫ ᱞᱩᱢᱛᱤ ᱠᱚ ᱪᱟᱞᱟᱣ ᱠᱟᱱ ᱛᱟᱦᱮᱱᱟ ᱟᱨ ᱚᱸᱰᱮ ᱡᱟᱵ ᱵᱤᱫᱟᱹ ᱴᱟᱭᱤᱢ ᱦᱩᱭᱩᱜ ᱠᱟᱱᱟ ᱥᱮ ᱮᱦᱚᱵ ᱴᱟᱭᱤᱢ ᱜᱮ ᱡᱟᱵ ᱟᱢ ᱚᱸᱰᱮᱢ ᱯᱚᱦᱪᱟᱜᱼᱟ, ᱛᱚ ᱟᱵᱚᱣᱟᱜ ᱥᱟᱱᱛᱟᱞ ᱥᱚᱢᱟᱡᱽ ᱨᱮᱱᱟᱜ ᱨᱤᱣᱟᱡᱽ ᱠᱮ ᱚᱱᱩᱥᱟᱨ ᱫᱚ ᱢᱟᱹᱡᱷᱤ ᱛᱷᱟᱱ ᱨᱮ ᱪᱟᱞᱟᱣ ᱠᱟᱛᱮ ᱡᱚᱦᱟᱨ ᱦᱩᱭᱩᱜ ᱛᱟᱵᱚᱱᱟ᱾ ᱩᱰᱩᱠᱚᱜ ᱜᱷᱟᱹᱲᱤᱡ ᱦᱚᱸ ᱚᱸᱰᱮ ᱠᱷᱚᱱ ᱡᱚᱦᱟᱨ ᱦᱩᱭᱩᱜᱼᱟ᱾ ᱟᱨᱦᱚᱸ ᱡᱟᱵ ᱜᱷᱩᱨᱟᱹ ᱯᱷᱤᱨᱟᱹ ᱦᱩᱭᱩᱜ ᱠᱟᱱᱟ, ᱩᱱ ᱥᱚᱢᱚᱭ ᱦᱚᱸ ᱡᱚᱦᱟᱨ ᱦᱩᱭᱩᱜᱼᱟ᱾ ᱢᱮᱱ ᱫᱟᱲᱮᱭᱟᱜᱼᱟ ᱵᱚᱱ ᱜᱟᱛᱮ ᱠᱚ, ᱵᱟᱯᱞᱟ ᱨᱮᱫᱚ ᱟᱵᱚ ᱢᱟᱹᱡᱷᱤ ᱛᱷᱟᱱ ᱨᱮᱫᱚ ᱵᱟᱨ ᱵᱟᱨ ᱪᱟᱞᱟᱜ ᱦᱩᱭᱩᱜ ᱜᱮᱭᱟ᱾ ᱞᱮᱠᱤᱱ ᱱᱩᱠᱩ ᱡᱟᱦᱟᱸ ᱢᱮᱱᱟᱜ ᱠᱚᱣᱟ, ᱱᱩᱠᱩ ᱫᱚᱠᱚ ᱢᱮᱱᱫᱟ ᱟᱞᱮ ᱫᱚᱞᱮ ᱠᱨᱤᱥᱪᱟᱱ ᱠᱟᱱᱟ ᱟᱨ ᱢᱟᱹᱡᱷᱤ ᱛᱷᱟᱱ ᱨᱮᱠᱚ ᱡᱚᱦᱟᱨ ᱦᱚᱪᱚᱭᱮᱫ ᱞᱮ ᱛᱟᱦᱮᱱᱟ᱾ ᱜᱟᱛᱮ ᱠᱚ, ᱛᱤᱦᱤᱧ ᱟᱵᱚᱣᱟᱜ ᱥᱚᱢᱟᱡᱽ ᱤᱱᱟᱹᱜ ᱢᱚᱛᱞᱚᱵ ᱰᱮᱵᱷᱞᱚᱯ ᱪᱩᱠᱟᱹᱣ ᱠᱟᱱᱟ᱾ ᱟᱜᱟᱨ ᱟᱢ ᱡᱟᱦᱟᱸᱴᱟᱜ ᱪᱤᱡᱽ ᱟᱜᱟᱨᱮᱢ ᱞᱟᱹᱭᱟ ᱦᱚᱲ ᱴᱷᱮᱱ, ᱢᱮᱱᱠᱷᱟᱱ ᱛᱚ ᱩᱱᱠᱩ ᱠᱚ ᱵᱩᱡᱷᱟᱹᱣ ᱫᱟᱲᱮᱭᱟᱜᱼᱟ, ᱟᱢᱟᱜ ᱯᱨᱚᱵᱞᱮᱢᱥ ᱠᱚ ᱵᱩᱡᱷᱟᱹᱣ ᱫᱟᱲᱮᱭᱟᱜᱼᱟ᱾ ᱞᱮᱠᱤᱱ ᱱᱚᱰᱮ ᱱᱚᱝᱠᱟ ᱵᱷᱤᱰᱤᱭᱳ ᱵᱮᱱᱟᱣ ᱥᱮ ᱢᱟᱹᱡᱷᱤ ᱛᱷᱟᱱ ᱟᱯᱢᱟᱱ ᱨᱮᱱᱟᱜ ᱫᱚ ᱠᱳᱭ ᱠᱟᱛᱷᱟ ᱜᱮ ᱵᱟᱝ ᱛᱟᱦᱮᱸ ᱞᱮᱱᱟ, ᱡᱟᱦᱟᱸ ᱣᱟᱡᱟ ᱛᱮ ᱱᱩᱭ ᱫᱚ ᱟᱭᱢᱟ ᱜᱟᱱ ᱠᱟᱛᱷᱟᱭ ᱨᱚᱲ ᱮᱫᱟ ᱢᱟᱹᱡᱷᱤ ᱛᱷᱟᱱ ᱠᱮ ᱵᱟᱨᱮ ᱛᱮ ᱠᱤ ᱢᱟᱹᱡᱷᱤ ᱛᱷᱟᱱ ᱨᱮᱠᱚ ᱡᱚᱦᱟᱨ ᱦᱚᱪᱚᱭᱮᱫ ᱞᱮ ᱛᱟᱦᱮᱱ, ᱤᱧ ᱫᱚ ᱠᱨᱤᱥᱪᱟᱱ ᱠᱟᱱᱟ᱾ ᱟᱢ ᱚᱸᱰᱮ ᱨᱮᱱ ᱦᱚᱲ ᱟᱜᱟᱨ ᱱᱚᱣᱟ ᱠᱟᱛᱷᱟᱢ ᱞᱟᱹᱭ ᱠᱚ ᱠᱮᱭᱟ ᱠᱤ ᱟᱞᱮ ᱫᱚᱞᱮ ᱠᱨᱤᱥᱪᱟᱱ ᱠᱟᱱᱟ, ᱚᱱᱟᱛᱮ ᱤᱧ ᱫᱚ ᱢᱟᱹᱡᱷᱤ ᱛᱷᱟᱱ ᱨᱮ ᱵᱟᱹᱧ ᱡᱚᱦᱟᱨ ᱫᱟᱲᱮᱭᱟᱜᱼᱟ, ᱛᱚ ᱟᱢ ᱵᱟᱠᱚ ᱡᱚᱵᱚᱨᱡᱚᱥᱛᱤ ᱠᱮᱢᱟ᱾ ᱟᱢ ᱫᱚ ᱟᱜᱟᱨ ᱱᱚᱣᱟ ᱠᱟᱛᱷᱟ ᱵᱟᱢ ᱞᱟᱹᱭ ᱜᱚᱫ ᱞᱮᱫᱟ, ᱡᱟᱦᱟᱸ ᱣᱟᱡᱟ ᱛᱮ ᱩᱱᱠᱩ ᱱᱚᱣᱟ ᱠᱚ ᱢᱮᱛᱟᱜ ᱢᱮᱭᱟ ᱠᱤ ᱪᱤᱠᱟᱛᱮ ᱵᱟᱢ ᱡᱚᱦᱟᱨᱟ? ᱪᱮᱫᱟᱜ ᱥᱮ ᱟᱵᱚᱣᱟᱜ ᱥᱟᱱᱛᱟᱞ ᱥᱚᱢᱟᱡᱽ ᱨᱮᱫᱚ ᱱᱤᱭᱚᱢ ᱢᱮᱱᱟᱜᱼᱟ᱾ ᱛᱤᱦᱤᱧ ᱟᱢ ᱟᱜᱟᱨ ᱠᱨᱤᱥᱪᱟᱱ ᱫᱷᱚᱨᱚᱢ ᱮᱢ ᱪᱟᱞᱟᱣ ᱠᱟᱱᱟ, ᱱᱚᱣᱟ ᱫᱚ ᱟᱞᱟᱜᱽ ᱥᱮ ᱢᱮᱴᱟᱨ ᱠᱟᱱᱟ, ᱟᱞᱟᱜᱽ ᱟᱢᱟᱜ ᱯᱨᱚᱵᱞᱮᱢ ᱠᱟᱱᱟ, ᱞᱮᱠᱤᱱ ᱦᱚᱲ ᱵᱟᱠᱚ ᱵᱟᱲᱟᱭ ᱫᱟᱲᱮᱭᱟᱫᱟ ᱥᱟᱭᱟᱫ ᱡᱟᱦᱟᱸ ᱣᱟᱡᱟ ᱛᱮ ᱟᱢ ᱫᱚ ᱚᱸᱰᱮ ᱰᱚᱵᱚᱜ ᱥᱮ ᱡᱚᱦᱟᱨ ᱠᱚ ᱢᱮᱛᱟᱣᱟᱜ ᱢᱮᱭᱟ᱾ ᱞᱮᱠᱤᱱ ᱜᱟᱛᱮ ᱠᱚ, ᱱᱩᱭᱟᱜ ᱡᱟᱦᱟᱸ ᱨᱤᱯᱞᱟᱭ ᱵᱷᱤᱰᱤᱭᱳ ᱦᱮᱡ ᱠᱟᱱᱟ, ᱚᱱᱟ ᱨᱤᱯᱞᱟᱭ ᱵᱷᱤᱰᱤᱭᱳ ᱛᱷᱚᱲᱟ ᱥᱟ ᱵᱚᱱ ᱧᱮᱞ ᱞᱮᱛᱟᱭ ᱜᱮ᱾ ᱯᱟᱲᱦᱟᱜ ᱵᱟᱹᱧ ᱵᱟᱲᱟᱭ ᱛᱮ ᱵᱟᱹᱧ ᱞᱟᱹᱭ ᱫᱟᱲᱮᱭᱟᱜᱼᱟ᱾ ᱛᱚ ᱚᱱᱟ ᱢᱟᱹᱡᱷᱤ ᱛᱷᱟᱱ ᱨᱮ ᱡᱟᱦᱟᱸ ᱞᱟᱯᱲᱟ ᱦᱩᱭ ᱞᱮᱱᱟ, ᱚᱱᱟ ᱢᱟᱹᱡᱷᱤ ᱛᱷᱟᱱ ᱫᱚ ᱵᱟᱝ ᱛᱟᱦᱮᱸ ᱠᱟᱱᱟ, ᱚᱱᱟ ᱫᱚ ᱢᱤᱫᱴᱮᱱ ᱚᱥᱮ ᱜᱮ ᱛᱟᱦᱮᱸ ᱠᱟᱱᱟ᱾ ᱩᱞ ᱵᱩᱴᱟᱹ ᱨᱮ ᱱᱤᱱᱟᱹᱜ ᱜᱟᱱ ᱛᱚᱨᱚᱡ ᱛᱟᱦᱮᱸ ᱠᱟᱱᱟ, ᱟᱨ ᱛᱚᱨᱚᱡ ᱨᱮ ᱵᱟᱨᱭᱟ ᱯᱮᱭᱟ ᱜᱟᱱ ᱥᱤᱸᱫᱩᱨ ᱠᱚ ᱪᱷᱤᱴᱠᱟᱹᱣᱟᱜ ᱛᱟᱦᱮᱱᱟ, ᱟᱨ ᱢᱤᱫᱴᱮᱱ ᱵᱟᱨᱭᱟ ᱜᱟᱱ ᱯᱷᱩᱲᱩᱜ ᱛᱟᱦᱮᱸ ᱠᱟᱱᱟ᱾ ᱟᱫᱚ ᱟᱥᱞᱤ ᱢᱟᱹᱡᱷᱤ ᱛᱷᱟᱱ ᱫᱚᱞᱮ ᱰᱚᱵᱚᱜ ᱠᱟᱜ ᱜᱮᱭᱟ, ᱟᱨ ᱚᱱᱟ ᱛᱚ ᱜᱟᱛᱮ ᱠᱚ, ᱱᱚᱣᱟ ᱡᱟᱦᱟᱸ ᱨᱤᱯᱞᱟᱭ ᱵᱷᱤᱰᱤᱭᱳ ᱵᱚᱱ ᱧᱮᱞ ᱠᱮᱫ ᱛᱟᱭᱟ, ᱱᱚᱣᱟ ᱨᱮ ᱢᱮᱱᱫᱟᱭ ᱠᱤ ᱚᱱᱟ ᱫᱚ ᱢᱟᱹᱡᱷᱤ ᱛᱷᱟᱱ ᱫᱚ ᱵᱟᱝ ᱛᱟᱦᱮᱸ ᱞᱮᱱᱟ, ᱚᱱᱟ ᱫᱚ ᱢᱤᱫᱴᱮᱱ ᱚᱱᱠᱟᱱᱟᱜ ᱡᱟᱭᱜᱟ ᱛᱟᱦᱮᱸ ᱞᱮᱱᱟ ᱡᱟᱦᱟᱸ ᱨᱮ ᱛᱷᱚᱲᱟ ᱜᱟᱱ ᱩᱞ ᱥᱟᱠᱟᱢ ᱠᱚᱠᱚ ᱜᱤᱰᱤ ᱟᱠᱟᱫ ᱛᱟᱦᱮᱱᱟ, ᱛᱚᱨᱚᱡ ᱛᱟᱦᱮᱸ ᱞᱮᱱᱟ, ᱥᱤᱸᱫᱩᱨ ᱛᱟᱦᱮᱸ ᱞᱮᱱᱟ, ᱟᱨ ᱚᱸᱰᱮ ᱟᱞᱮ ᱠᱚ ᱡᱚᱦᱟᱨ ᱦᱚᱪᱚᱭᱮᱫ ᱞᱮ ᱛᱟᱦᱮᱱᱟ᱾ ᱢᱟᱹᱡᱷᱤ ᱛᱷᱟᱱ ᱨᱮᱫᱚ ᱟᱞᱮ ᱞᱮ ᱰᱚᱵᱚᱜ ᱞᱮᱫ ᱜᱮᱭᱟ, ᱞᱮᱠᱤᱱ ᱞᱟᱦᱟᱱᱟᱜ ᱵᱷᱤᱰᱤᱭᱳ ᱨᱮ ᱱᱩᱭ ᱪᱮᱫ ᱠᱟᱛᱷᱟᱭ ᱨᱚᱲ ᱮᱫᱟ ᱟᱨ ᱱᱚᱣᱟ ᱵᱷᱤᱰᱤᱭᱳ ᱨᱮ ᱪᱮᱫ ᱠᱟᱛᱷᱟᱭ ᱨᱚᱲ ᱮᱫᱟ, ᱚᱠᱟᱴᱟᱜ ᱵᱟᱱᱟᱨ ᱠᱟᱛᱷᱟ ᱵᱟᱝ ᱢᱮᱪᱚᱜ ᱠᱟᱱ ᱛᱟᱭᱟ ᱜᱟᱛᱮ ᱠᱚ᱾ ᱛᱚ ᱚᱱᱟᱛᱮ ᱦᱳ ᱥᱟᱠᱛᱟ ᱦᱟᱭ ᱱᱩᱭ ᱫᱚ ᱵᱟᱱᱟ ᱵᱟᱱᱟᱭᱟ ᱦᱩᱣᱟ ᱪᱤᱡᱽ ᱮ ᱨᱚᱲ ᱮᱫᱟ᱾ ᱟᱡ ᱡᱟᱦᱟᱸᱭ ᱢᱚᱛᱞᱚᱵ ᱚᱠᱟ ᱞᱮᱠᱟᱛᱮ ᱵᱟᱧᱪᱟᱣ ᱫᱟᱲᱮᱭᱟᱜᱼᱟᱭ, ᱱᱚᱣᱟ ᱠᱟᱛᱷᱟ ᱩᱱᱤ ᱫᱚ ᱨᱚᱲ ᱨᱮᱱᱟᱜ ᱮ ᱠᱳᱥᱤᱥ ᱮᱫᱟ᱾ ᱞᱮᱠᱤᱱ ᱜᱟᱛᱮ ᱠᱚ, ᱱᱚᱣᱟ ᱨᱮ ᱢᱮᱱ ᱮᱫᱟᱭ ᱠᱤ ᱢᱟᱹᱡᱷᱤ ᱛᱷᱟᱱ ᱨᱮᱫᱚ ᱟᱞᱮ ᱞᱮ ᱡᱚᱦᱟᱨ ᱞᱮᱫ ᱜᱮᱭᱟ, ᱟᱨ ᱦᱟᱱᱟ ᱨᱮᱫᱚᱭ ᱢᱮᱱᱫᱟ ᱡᱚᱵᱚᱨᱡᱚᱥᱛᱤ ᱠᱚ ᱡᱚᱦᱟᱨ ᱦᱚᱪᱚᱭᱮᱫ ᱞᱮ ᱛᱟᱦᱮᱱᱟ ᱟᱨ ᱡᱚᱦᱟᱨ ᱞᱮᱫ ᱜᱮᱭᱟᱞᱮ, ᱟᱨ ᱱᱚᱸᱰᱮ ᱫᱚ ᱱᱤᱛᱚᱜ ᱵᱟᱹᱧ ᱡᱚᱦᱟᱨ ᱞᱮᱫᱟ᱾ ᱱᱚᱜᱼᱚᱭ ᱱᱚᱝᱠᱟᱱᱟᱜ ᱠᱟᱛᱷᱟᱭ ᱨᱚᱲ ᱮᱫᱟ, ᱡᱟᱦᱟᱸ ᱨᱮ ᱩᱞ ᱥᱟᱠᱟᱢ ᱟᱨ ᱛᱚᱨᱚᱡ ᱟᱨ ᱥᱤᱸᱫᱩᱨ ᱠᱚ ᱜᱤᱰᱤ ᱟᱠᱟᱫ ᱛᱟᱦᱮᱱᱟ, ᱚᱸᱰᱮᱱᱟᱜ ᱠᱟᱛᱷᱟ ᱱᱚᱝᱠᱟᱭ ᱨᱚᱲ ᱦᱚᱪᱚᱭᱮᱫᱟ᱾ ᱞᱮᱠᱤᱱ ᱜᱟᱛᱮ ᱠᱚ, ᱟᱹᱰᱤ ᱥᱳᱪᱱᱮ ᱣᱟᱞᱤ ᱵᱟᱛ ᱠᱟᱱᱟ ᱠᱤ ᱛᱤᱦᱤᱧ ᱟᱜᱟᱨ ᱢᱟᱱ ᱞᱮᱛᱮ ᱦᱮᱸ ᱠᱤ ᱡᱟᱦᱟᱸᱭ ᱦᱚᱲ ᱜᱮ ᱟᱢ ᱡᱟᱦᱟᱸᱴᱟᱜ ᱫᱷᱚᱨᱚᱢ ᱨᱮᱜᱮ ᱢᱮᱱᱟᱢᱟ, ᱟᱵᱚᱣᱟᱜ ᱵᱷᱟᱨᱚᱛ ᱫᱤᱥᱚᱢ ᱨᱮᱫᱚ ᱟᱭᱢᱟ ᱜᱟᱱ ᱫᱷᱚᱨᱚᱢ ᱢᱮᱱᱟᱜᱼᱟ ᱟᱨ ᱟᱵᱚᱣᱟᱜ ᱵᱟᱹᱨᱭᱟᱹᱛ ᱨᱮ ᱟᱭᱢᱟ ᱜᱟᱱ ᱦᱚᱲ ᱠᱚ ᱯᱚᱦᱪᱟᱣ ᱫᱟᱲᱮᱭᱟᱜᱼᱟ᱾ ᱦᱳ ᱥᱟᱠᱛᱟ ᱦᱟᱭ ᱠᱤ ᱟᱜᱟᱨ ᱞᱩᱢᱛᱤ ᱵᱟᱨᱮᱛᱚᱜ ᱨᱮᱦᱚᱸ ᱟᱢᱨᱮᱱ ᱡᱟᱦᱟᱸ ᱯᱷᱨᱮᱱᱰ ᱢᱮᱱᱟᱜ ᱠᱚᱣᱟ, ᱱᱮᱛᱟᱨ ᱫᱚ ᱟᱭᱢᱟ ᱜᱟᱱ ᱜᱤᱫᱽᱨᱟᱹ ᱠᱚᱦᱚᱸ ᱚᱱᱠᱟ ᱵᱟᱡᱟᱨ ᱥᱟᱦᱟᱨ ᱨᱮᱠᱚ ᱛᱟᱦᱮᱱᱟ, ᱡᱟᱦᱟᱸᱛᱮ ᱟᱭᱢᱟ ᱟᱭᱢᱟ ᱟᱞᱟᱜᱽ ᱟᱞᱟᱜᱽ ᱠᱟᱥᱴ ᱨᱮᱱ ᱯᱷᱨᱮᱱᱰ ᱠᱚ ᱦᱩᱭ ᱫᱟᱲᱮᱭᱟᱠᱚᱣᱟ᱾ ᱚᱱᱟ ᱤᱫᱤ ᱠᱟᱛᱮ ᱦᱳ ᱥᱟᱠᱛᱟ ᱦᱟᱭ ᱟᱜᱟᱨ ᱩᱱᱠᱩ ᱡᱟᱫᱟ ᱤᱱᱴᱟᱨᱮᱥᱴ ᱠᱚ ᱵᱩᱡᱷᱟᱹᱣ ᱠᱷᱟᱱ, ᱦᱳ ᱥᱟᱠᱛᱟ ᱦᱟᱭ ᱩᱱᱠᱩ ᱞᱩᱢᱛᱤ ᱵᱟᱨᱮᱛᱚᱜ ᱭᱟ ᱵᱟᱹᱨᱭᱟᱹᱛ ᱦᱚᱸᱠᱚ ᱪᱟᱞᱟᱣ ᱫᱟᱲᱮᱭᱟᱜᱼᱟ᱾ ᱛᱚ ᱱᱚᱣᱟ ᱤᱫᱤ ᱠᱟᱛᱮ ᱱᱚᱣᱟ ᱫᱚ ᱵᱟᱵᱚᱱ ᱢᱮᱱ ᱫᱟᱲᱮᱭᱟᱠᱚᱣᱟ ᱠᱤ ᱩᱱᱠᱩ ᱦᱚᱸ ᱵᱚᱞᱮ ᱡᱚᱛᱚ ᱦᱚᱲ ᱟᱯᱮ ᱱᱚᱰᱮ ᱟᱞᱮᱭᱟᱜ ᱢᱟᱹᱡᱷᱤ ᱛᱷᱟᱱ ᱨᱮ ᱡᱚᱦᱟᱨ ᱯᱮ ᱥᱮ ᱡᱚᱦᱟᱨ ᱡᱟᱹᱨᱩᱨᱤ ᱜᱮᱭᱟ, ᱱᱚᱝᱠᱟ ᱫᱚ ᱵᱟᱵᱚᱱ ᱢᱮᱱ ᱫᱟᱲᱮᱭᱟᱠᱚᱣᱟ᱾ ᱡᱟᱦᱟᱸᱭ ᱟᱜᱟᱨ ᱩᱱᱠᱩ ᱚᱱᱠᱟᱱᱤᱡ ᱠᱟᱱᱟᱭ, ᱥᱟᱱᱛᱷᱟᱞ ᱠᱟᱱᱟᱭ, ᱩᱱᱤ ᱚᱸᱰᱮ ᱡᱚᱦᱟᱨ ᱫᱟᱲᱮᱭᱟᱜᱼᱟᱭ, ᱛᱚ ᱡᱚᱦᱟᱨ ᱪᱟᱹᱦᱤ᱾ ᱞᱮᱠᱤᱱ ᱟᱜᱟᱨ ᱡᱟᱦᱟᱸᱭ ᱵᱟᱭ ᱡᱚᱦᱟᱨ ᱫᱟᱲᱮᱭᱟᱜᱼᱟ, ᱩᱱᱤ ᱫᱚ ᱵᱟᱵᱚᱱ ᱡᱚᱦᱟᱨ ᱦᱚᱪᱚ ᱫᱟᱲᱮᱭᱟᱭᱟ᱾ ᱱᱚᱣᱟ ᱫᱚ ᱢᱤᱫᱴᱮᱡ, ᱢᱚᱛᱞᱚᱵ, ᱠᱳᱭ ᱵᱷᱤ ᱫᱷᱚᱨᱚᱢ ᱨᱮ ᱟᱢ ᱫᱚ ᱵᱟᱢ ᱡᱚᱵᱚᱨᱡᱚᱥᱛᱤ ᱫᱟᱲᱮᱭᱟᱭᱟ᱾ ᱱᱚᱣᱟ ᱫᱚ ᱢᱤᱫᱴᱮᱡ ᱨᱩᱞᱥ ᱠᱟᱱᱟ ᱜᱟᱛᱮ ᱠᱚ, ᱟᱢ ᱢᱤᱫᱴᱮᱡ ᱨᱩᱞᱥ ᱠᱮ ᱠᱷᱤᱞᱟᱯ ᱫᱚ ᱟᱵᱚ ᱵᱟᱵᱚᱱ ᱪᱟᱞᱟᱜ ᱢᱟ᱾ ᱞᱮᱠᱤᱱ ᱱᱩᱭᱟᱜ ᱠᱟᱛᱷᱟ ᱛᱮ ᱵᱩᱡᱷᱟᱹᱜ ᱠᱟᱱᱟ ᱠᱤ ᱱᱚᱣᱟ ᱫᱚ, ᱱᱚᱰᱮ ᱫᱚ ᱱᱚᱝᱠᱟ ᱪᱮᱫ ᱦᱚᱸ ᱵᱟᱝ ᱦᱩᱭ ᱠᱟᱱᱟ, ᱥᱤᱨᱯ ᱱᱩᱭ ᱢᱤᱫᱴᱮᱡ ᱵᱷᱟᱭᱨᱟᱞᱚᱜ ᱞᱟᱹᱜᱤᱫ ᱛᱮ, ᱟᱭᱟᱜ ᱢᱤᱫᱴᱮᱡ ᱵᱷᱤᱰᱤᱭᱳ ᱠᱚᱱᱴᱮᱱᱴ ᱠᱷᱟᱹᱛᱤᱨ ᱛᱮ ᱱᱚᱣᱟ ᱠᱚ ᱪᱤᱡᱽ ᱫᱚᱭ ᱵᱷᱟᱭᱨᱟᱞ ᱟᱠᱟᱫᱼᱟ᱾ ᱥᱤᱨᱯ ᱢᱤᱫᱴᱮᱡ ᱵᱷᱤᱰᱤᱭᱳ ᱵᱷᱟᱭᱨᱟᱞ ᱞᱟᱹᱜᱤᱫ ᱛᱮ᱾ ᱜᱟᱛᱮ ᱠᱚ, ᱱᱮᱛᱟᱨ ᱥᱳᱥᱟᱞ ᱢᱤᱰᱤᱭᱟ ᱨᱮ ᱟᱭᱢᱟ ᱜᱟᱱ ᱚᱱᱠᱟᱱᱤᱡ ᱠᱚᱱᱴᱮᱱᱴ ᱠᱨᱤᱭᱮᱴᱟᱨ ᱢᱮᱱᱟᱜ ᱠᱚᱣᱟ, ᱡᱟᱦᱟᱸ ᱫᱚ ᱠᱷᱩᱫ ᱟᱜᱟᱨ ᱡᱟᱦᱟᱸᱴᱟᱜ ᱴᱚᱯᱤᱠ ᱨᱮ ᱵᱷᱤᱰᱤᱭᱳ ᱵᱟᱝ ᱵᱷᱟᱭᱨᱟᱞᱚᱜ ᱠᱟᱱ ᱛᱟᱭᱟ, ᱢᱮᱱᱠᱷᱟᱱ ᱫᱚ ᱠᱩᱪ ᱚᱱᱠᱟᱱᱟᱜ ᱮ ᱠᱨᱤᱭᱮᱴ ᱠᱮᱫᱟ ᱡᱟᱦᱟᱸᱛᱮ ᱩᱱᱤ ᱵᱷᱟᱭᱨᱟᱞᱚᱜᱼᱟᱭ᱾ ᱞᱮᱠᱤᱱ ᱚᱱᱟ ᱵᱷᱟᱭᱨᱟᱞ ᱠᱮ ᱰᱩᱨᱮᱥᱚᱱ ᱨᱮ ᱱᱚᱣᱟ ᱪᱤᱡᱽ ᱠᱚ ᱦᱤᱲᱤᱧ ᱫᱟ ᱠᱤ ᱚᱠᱚᱭ ᱦᱚᱲ ᱱᱚᱣᱟ ᱵᱷᱤᱰᱤᱭᱳ ᱠᱮ ᱢᱟᱫᱷᱭᱚᱢ ᱛᱮ ᱴᱷᱮᱥ ᱯᱚᱦᱚᱸᱪᱟᱣ ᱫᱟᱲᱮᱭᱟᱭᱟ, ᱫᱤᱥᱚᱢ ᱨᱮᱱ ᱦᱚᱲ ᱱᱚᱣᱟ ᱵᱷᱤᱰᱤᱭᱳ ᱧᱮᱞ ᱠᱟᱛᱮ ᱪᱮᱫ ᱨᱤᱭᱮᱠᱥᱚᱱ ᱛᱟᱦᱮᱱ ᱛᱟᱠᱚᱣᱟ, ᱱᱚᱣᱟ ᱪᱤᱡᱽ ᱩᱱᱠᱩ ᱵᱟᱠᱚ ᱥᱚᱪ ᱫᱟᱲᱮᱭᱟᱜ ᱠᱟᱱᱟ, ᱵᱟᱠᱚ ᱵᱩᱡᱷᱟᱹᱣ ᱫᱟᱲᱮᱭᱟᱜ ᱠᱟᱱᱟ, ᱡᱟᱦᱟᱸ ᱣᱟᱡᱟ ᱛᱮ ᱵᱟᱫ ᱨᱮ ᱩᱱᱠᱩ ᱢᱟᱯᱷᱤ ᱠᱚᱭ ᱦᱩᱭᱩᱜ ᱠᱟᱱ ᱛᱟᱠᱚᱣᱟ, ᱤᱠᱟᱹ ᱠᱚᱭ ᱦᱩᱭᱩᱜ ᱠᱟᱱ ᱛᱟᱠᱚᱣᱟ᱾ ᱡᱟᱦᱟᱸ ᱛᱤᱱᱟᱹᱜ ᱜᱮ ᱠᱚᱱᱴᱮᱱᱴ ᱠᱨᱤᱭᱮᱴᱟᱨ ᱢᱮᱱᱟᱜ ᱯᱮᱭᱟ ᱥᱮ ᱥᱟᱱᱛᱷᱟᱞᱤ ᱨᱮᱱ ᱡᱟᱦᱟᱸ ᱛᱤᱱᱟᱹᱜ ᱦᱚᱲ ᱢᱮᱱᱟᱜ ᱯᱮᱭᱟ, ᱚᱱᱠᱟᱱᱟᱜ ᱵᱷᱤᱰᱤᱭᱳ ᱵᱮᱱᱟᱣ ᱯᱮ ᱡᱟᱦᱟᱸ ᱨᱮ ᱫᱚᱵᱟᱨᱟ ᱢᱟᱯᱷᱤ ᱠᱚᱭ ᱨᱮᱱᱟᱜ ᱠᱳᱭ ᱡᱚᱨᱩᱨᱚᱛ ᱜᱮ ᱵᱟᱝ ᱯᱟᱲᱟᱜ ᱪᱟᱦᱤ᱾ ᱞᱮᱠᱤᱱ ᱚᱱᱠᱟᱱᱟᱜ ᱱᱚᱵᱚᱛ ᱪᱮᱫ ᱞᱟᱹᱜᱤᱫ ᱯᱮ ᱦᱮᱡ ᱦᱚᱪᱚᱣᱟᱜ ᱠᱟᱱᱟ? ᱛᱤᱦᱤᱧ ᱜᱟᱛᱮ ᱠᱚ, ᱱᱩᱭ ᱟᱯᱮ ᱯᱮ ᱧᱮᱞ ᱫᱟᱲᱮᱭᱟᱜ ᱠᱟᱱᱟ, ᱫᱚᱵᱟᱨᱟ ᱢᱟᱯᱷᱤ ᱠᱷᱚᱡᱚᱜ ᱠᱟᱱᱟᱭ᱾ ᱟᱨ ᱥᱳᱥᱟᱞ ᱢᱤᱰᱤᱭᱟ ᱨᱮ ᱱᱤᱛᱚᱜ ᱦᱟᱨᱮᱠ ᱦᱚᱲ ᱞᱟᱜᱽᱵᱷᱟᱜᱽ ᱱᱩᱭ ᱫᱚᱠᱚ ᱵᱟᱲᱟᱭ ᱪᱩᱠᱟᱹᱣ ᱠᱟᱫᱮᱭᱟ᱾ ᱛᱚ ᱱᱚᱣᱟ ᱤᱫᱤ ᱠᱟᱛᱮ ᱱᱩᱭ ᱨᱮᱱ ᱯᱷᱚᱞᱳᱣᱟᱨ ᱦᱚᱸᱠᱚ ᱵᱟᱲᱦᱟᱣ ᱫᱟᱲᱮᱭᱟᱜᱼᱟ, ᱱᱩᱭ ᱨᱮᱱ ᱡᱟᱦᱟᱸ ᱥᱟᱵᱥᱠᱨᱟᱭᱵᱟᱨ ᱠᱚ, ᱟᱜᱟᱨ ᱤᱭᱩᱴᱩᱵᱽ ᱢᱮᱱᱟᱜ ᱛᱟᱭ ᱠᱷᱟᱱ ᱫᱚ ᱤᱭᱩᱴᱩᱵᱽ ᱨᱮ ᱥᱟᱵᱥᱠᱨᱟᱭᱵᱟᱨ ᱠᱚ ᱵᱟᱲᱦᱟᱜᱼᱟ, ᱯᱷᱮᱥᱵᱩᱠ ᱨᱮ ᱯᱷᱚᱞᱳᱣᱟᱨ ᱠᱚ ᱵᱟᱲᱦᱟᱜᱼᱟ, ᱱᱚᱣᱟ ᱪᱤᱡᱽ ᱦᱚᱸ ᱦᱩᱭ ᱫᱟᱲᱮᱭᱟᱜᱼᱟ᱾ ᱱᱚᱣᱟ ᱠᱷᱟᱹᱛᱤᱨ ᱛᱮᱦᱚᱸ ᱟᱭᱢᱟ ᱜᱟᱱ ᱦᱚᱲ ᱱᱚᱝᱠᱟᱱᱟᱜ ᱠᱟᱢ ᱠᱚ ᱠᱟᱹᱢᱤᱭᱮᱫᱟ᱾ ᱥᱟᱱᱟᱢ ᱠᱷᱚᱱ ᱞᱟᱦᱟᱨᱮ ᱢᱤᱫᱴᱮᱡ ᱪᱤᱡᱽ ᱫᱷᱮᱭᱟᱱ ᱫᱚᱦᱚᱭ ᱛᱟᱵᱚᱱ ᱯᱮ ᱠᱤ ᱟᱯᱱᱟᱨ ᱪᱮᱦᱨᱟ ᱪᱟᱢᱠᱟᱣ ᱞᱟᱹᱜᱤᱫ ᱛᱮ, ᱵᱷᱟᱭᱨᱟᱞᱚᱜ ᱠᱷᱟᱹᱛᱤᱨ ᱛᱮ ᱠᱳᱭ ᱵᱷᱤ ᱚᱱᱠᱟᱱᱟᱜ ᱪᱤᱡᱽ ᱵᱟᱝ ᱠᱟᱹᱢᱤ ᱪᱟᱹᱦᱤ ᱡᱟᱦᱟᱸᱛᱮ ᱟᱵᱚᱣᱟᱜ ᱥᱚᱢᱟᱡᱽ ᱨᱮᱱ ᱦᱚᱲ ᱫᱩᱠ ᱯᱚᱦᱚᱸᱪᱟᱣ ᱠᱚ, ᱩᱱᱠᱩᱣᱟᱜ ᱡᱤᱣᱤ ᱨᱮ ᱛᱷᱚᱲᱟ ᱜᱟᱱ ᱛᱟᱠᱞᱤᱯ ᱠᱚ ᱵᱩᱡᱷᱟᱹᱣ, ᱱᱚᱝᱠᱟᱱᱟᱜ ᱠᱟᱹᱢᱤ ᱵᱟᱝ ᱠᱟᱹᱢᱤ ᱪᱟᱹᱦᱤ᱾ ᱜᱟᱛᱮ ᱠᱚ, ᱢᱟ ᱟᱯᱮ ᱜᱮ ᱠᱚᱢᱮᱱᱴ ᱠᱟᱛᱮ ᱞᱟᱹᱭ ᱛᱟᱵᱚᱱ ᱯᱮ, ᱪᱮᱫ ᱱᱩᱭ ᱡᱟᱦᱟᱸᱴᱟᱜ ᱵᱟᱱᱟᱨ ᱵᱷᱤᱰᱤᱭᱳ ᱨᱮ ᱨᱚᱲ ᱫᱟ, ᱪᱮᱫ ᱱᱚᱣᱟ ᱠᱤᱱ ᱠᱟᱛᱷᱟ ᱵᱟᱱᱟᱨ ᱥᱟᱹᱨᱤ ᱜᱮᱛᱟᱭᱟ, ᱥᱮ ᱵᱟᱱᱟᱨ ᱱᱚᱣᱟ ᱢᱚᱛᱞᱚᱵ ᱥᱟᱹᱦᱤ ᱜᱮᱛᱟᱭᱟ ᱟᱭᱟᱜ ᱱᱚᱡᱚᱨ ᱨᱮ, ᱥᱮ ᱪᱮᱫ ᱦᱟᱸᱜ ᱱᱚᱣᱟ ᱡᱟᱦᱟᱸ ᱛᱤᱱᱟᱹᱜ ᱵᱷᱤᱰᱤᱭᱳ ᱱᱚᱣᱟ ᱵᱩᱫᱽᱫᱷᱤᱡᱤᱵᱤ ᱦᱚᱲ ᱯᱮ ᱧᱮᱞ ᱛᱟᱵᱚᱱᱟ, ᱡᱚᱛᱚ ᱪᱤᱡᱽ ᱠᱚᱢᱮᱱᱴ ᱦᱟᱸᱜ ᱞᱟᱹᱭ ᱛᱟᱵᱚᱱ ᱯᱮ ᱠᱤ ᱱᱩᱭᱟᱜ ᱠᱟᱛᱷᱟ ᱛᱤᱱᱟᱹᱜ ᱦᱟᱫ ᱛᱟᱠ ᱟᱯᱮ ᱥᱟᱹᱦᱤ ᱯᱮ ᱵᱩᱡᱷᱟᱹᱣ ᱮᱫᱟ, ᱟᱨ ᱪᱮᱫ ᱥᱟᱹᱨᱤ ᱜᱮ ᱱᱩᱭ ᱱᱚᱝᱠᱟ ᱜᱮ ᱦᱩᱭ ᱠᱟᱱᱟ᱾ ᱟᱜᱟᱨ ᱱᱚᱣᱟ ᱵᱷᱤᱰᱤᱭᱳ ᱡᱟᱦᱟᱸ ᱨᱮᱱᱟᱜ ᱠᱟᱱᱟ, ᱚᱸᱰᱮ ᱨᱮᱱ ᱦᱚᱲ ᱟᱜᱟᱨ ᱯᱮ ᱧᱮᱞ ᱮᱫᱟ, ᱢᱮᱱᱠᱷᱟᱱ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ ᱠᱤ ᱟᱠᱷᱤᱨ ᱢᱟᱢᱞᱟ ᱪᱮᱫ ᱛᱟᱦᱮᱸ ᱞᱮᱱᱟ᱾ ᱞᱮᱠᱤᱱ ᱜᱟᱛᱮ ᱠᱚ, ᱛᱤᱦᱤᱧ ᱟᱵᱚ ᱵᱷᱟᱭᱨᱟᱞᱚᱜ ᱞᱟᱹᱜᱤᱫ ᱛᱮ ᱟᱵᱚᱣᱟᱜ ᱥᱚᱢᱟᱡᱽ ᱨᱮᱱᱟᱜ ᱡᱟᱦᱟᱸ ᱤᱡᱽᱡᱚᱛ ᱢᱮᱱᱟᱜᱼᱟ, ᱟᱵᱚᱣᱟᱜ ᱥᱚᱢᱟᱡᱽ ᱨᱮᱱᱟᱜ ᱡᱟᱦᱟᱸ ᱢᱟᱱ ᱢᱚᱨᱭᱟᱫᱟ ᱢᱮᱱᱟᱜᱼᱟ, ᱚᱱᱟ ᱫᱚ ᱵᱟᱵᱚᱱ ᱯᱟᱨᱚᱢ ᱪᱟᱹᱦᱤ᱾ ᱚᱱᱟ ᱠᱚ ᱧᱮᱞ ᱛᱩᱞᱩᱡ ᱜᱮ ᱟᱵᱚ ᱢᱤᱫᱴᱮᱡ ᱟᱪᱪᱷᱟ ᱵᱷᱤᱰᱤᱭᱳ ᱦᱚᱸᱵᱚᱱ ᱵᱮᱱᱟᱣ ᱫᱟᱲᱮᱭᱟᱜᱼᱟ᱾ ᱟᱪᱪᱷᱟ ᱵᱷᱤᱰᱤᱭᱳ ᱫᱚ ᱡᱟᱹᱨᱩᱲ ᱵᱟᱝ ᱵᱷᱟᱭᱨᱟᱞᱚᱜᱼᱟ, ᱞᱮᱠᱤᱱ ᱚᱱᱟᱨᱮ ᱟᱪᱪᱷᱟ ᱨᱮᱥᱯᱚᱱᱥ, ᱟᱪᱪᱷᱟ ᱦᱚᱲᱟᱜ ᱜᱚᱲᱚ ᱟᱨ ᱥᱟᱯᱳᱨᱴ ᱧᱟᱢᱚᱜ ᱛᱟᱦᱮᱱᱟ᱾ ᱞᱮᱠᱤᱱ ᱱᱩᱭ ᱢᱤᱫᱴᱮᱡ ᱚᱱᱠᱟᱱᱟᱜ ᱵᱷᱤᱰᱤᱭᱳ ᱠᱨᱤᱭᱮᱴ ᱠᱮᱫᱟ, ᱡᱟᱦᱟᱸ ᱣᱟᱡᱟ ᱛᱮ ᱛᱤᱦᱤᱧ ᱥᱳᱥᱟᱞ ᱢᱤᱰᱤᱭᱟ ᱨᱮ ᱦᱮᱡ ᱠᱟᱛᱮ ᱯᱷᱤᱨ ᱛᱮ ᱥᱚᱨᱤ ᱨᱚᱲ ᱦᱩᱭᱩᱜ ᱠᱟᱱ ᱛᱟᱭᱟ᱾ ᱠᱷᱮᱨ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱫᱚ ᱟᱵᱚ ᱵᱚᱱ ᱵᱟᱲᱟᱭ ᱠᱮᱫᱟ, ᱱᱚᱣᱟ ᱵᱷᱤᱰᱤᱭᱳ ᱠᱮ ᱵᱟᱨᱮ ᱛᱮ ᱡᱟᱫᱟ ᱠᱩᱪ ᱰᱤᱴᱮᱞ ᱯᱟᱛᱟ ᱵᱟᱝ ᱪᱟᱞᱟᱣ ᱠᱟᱱᱟ ᱠᱤ ᱱᱚᱣᱟ ᱵᱷᱤᱰᱤᱭᱳ ᱟᱠᱟ ᱨᱮᱱᱟᱜ ᱠᱟᱱᱟ, ᱞᱮᱠᱤᱱ ᱱᱚᱣᱟ ᱵᱷᱤᱰᱤᱭᱳ ᱨᱮᱱᱟᱜ ᱢᱚᱛᱞᱚᱵ ᱞᱮᱝᱜᱩᱭᱮᱡᱽ, ᱱᱩᱠᱩᱣᱟᱜ ᱞᱮᱝᱜᱩᱭᱮᱡᱽ ᱛᱮ ᱯᱟᱛᱟ ᱪᱟᱞᱟᱜ ᱠᱟᱱᱟ ᱠᱤ ᱱᱚᱣᱟ ᱵᱷᱤᱰᱤᱭᱳ ᱫᱚ ᱦᱳ ᱥᱟᱠᱛᱟ ᱦᱮ ᱫᱩᱢᱠᱟ ᱥᱟᱭᱤᱰ ᱨᱮᱱᱟᱜ, ᱜᱳᱰᱰᱟ ᱥᱟᱭᱤᱰ ᱨᱮᱱᱟᱜ ᱵᱷᱤᱰᱤᱭᱳ ᱠᱟᱱᱟ, ᱟᱨ ᱦᱳ ᱥᱟᱠᱛᱟ ᱵᱟᱝᱜᱟᱞ ᱨᱮᱱᱟᱜ ᱦᱚᱸ ᱵᱷᱤᱰᱤᱭᱳ, ᱪᱮᱫᱟᱜ ᱥᱮ ᱢᱤᱫ ᱵᱟᱨ ᱚᱱᱠᱟᱱᱟᱜ ᱞᱮᱝᱜᱩᱭᱮᱡᱽ ᱦᱚᱸ ᱟᱸᱡᱚᱢᱚᱜ ᱠᱟᱱᱟ ᱡᱟᱦᱟᱸ ᱫᱚ ᱵᱟᱝᱜᱟᱞᱤ ᱛᱮᱠᱚ ᱨᱚᱲ ᱮᱫᱟ᱾ ᱛᱚ ᱚᱱᱟ ᱥᱟᱭᱤᱰ ᱨᱮᱱᱟᱜ ᱵᱷᱤᱰᱤᱭᱳ ᱠᱟᱱ ᱜᱮᱭᱟ, ᱵᱟᱠᱤ ᱟᱵᱚᱣᱟᱜ ᱡᱷᱟᱲᱠᱷᱚᱸᱰ ᱨᱮᱱᱟᱜ ᱵᱷᱤᱰᱤᱭᱳ ᱫᱚ ᱥᱟᱭᱮᱫ ᱵᱟᱝ ᱠᱟᱱ ᱠᱷᱟᱱ ᱱᱚᱣᱟ ᱱᱚᱛᱮ ᱡᱷᱟᱲᱠᱷᱚᱸᱰ ᱨᱮᱱᱟᱜ ᱡᱮᱥᱮ ᱜᱤᱨᱤᱰᱤ ᱦᱩᱭᱱᱟ, ᱫᱷᱟᱱᱵᱟᱫᱽ, ᱵᱳᱠᱟᱨᱳ ᱥᱮᱱᱟᱜ ᱵᱷᱤᱰᱤᱭᱳ ᱫᱚ ᱥᱟᱭᱮᱫ ᱵᱟᱝ ᱠᱟᱱᱟ᱾ ᱱᱚᱣᱟ ᱨᱮᱱᱟᱜ ᱞᱮᱝᱜᱩᱭᱮᱡᱽ ᱛᱮ ᱱᱚᱝᱠᱟ ᱯᱟᱛᱟ ᱪᱟᱞᱟᱜ ᱠᱟᱱᱟ, ᱫᱩᱢᱠᱟ ᱭᱟ ᱛᱚ ᱜᱳᱰᱰᱟ ᱥᱮᱱᱟᱜ ᱵᱷᱤᱰᱤᱭᱳ ᱠᱟᱱ ᱜᱮᱭᱟ, ᱭᱟ ᱛᱚ ᱟᱵᱚ ᱱᱚᱣᱟ ᱵᱚᱱ ᱢᱮᱱ ᱫᱟᱲᱮᱭᱟᱜᱼᱟ ᱣᱮᱥᱴ ᱵᱮᱝᱜᱚᱞ ᱨᱮᱱᱟᱜ ᱵᱷᱤᱰᱤᱭᱳ ᱠᱟᱱᱟ᱾ ᱞᱮᱠᱤᱱ ᱜᱟᱛᱮ ᱠᱚ, ᱱᱚᱣᱟ ᱵᱷᱤᱰᱤᱭᱳ ᱵᱟᱨᱮᱛᱮ ᱟᱜᱟᱨ ᱟᱯᱮ ᱛᱷᱚᱲᱟ ᱵᱚᱦᱩᱛ ᱦᱚᱸ ᱥᱳᱨᱥ ᱢᱮᱱᱟᱜ ᱛᱟᱯᱮᱭᱟ, ᱛᱷᱚᱲᱟ ᱵᱚᱦᱩᱛ ᱦᱚᱸ ᱱᱚᱞᱮᱡᱽ ᱢᱮᱱᱟᱜ ᱛᱟᱯᱮᱭᱟ, ᱛᱚ ᱠᱚᱢᱮᱱᱴ ᱨᱮ ᱞᱟᱹᱭ ᱛᱟᱵᱚᱱ ᱯᱮ ᱠᱤ ᱪᱮᱫ ᱱᱚᱣᱟ ᱵᱷᱤᱰᱤᱭᱳ ᱟᱠᱟ ᱨᱮᱱᱟᱜ ᱠᱟᱱᱟ ᱟᱨ ᱪᱮᱫ ᱢᱟᱢᱞᱟ ᱛᱟᱦᱮᱸ ᱞᱮᱱᱟ᱾ ᱞᱮᱠᱤᱱ ᱜᱟᱛᱮ ᱠᱚ, ᱡᱟᱦᱟᱸ ᱜᱮ ᱢᱟᱢᱞᱟ ᱫᱚ ᱛᱟᱦᱮᱱ, ᱱᱚᱣᱟ ᱵᱷᱤᱰᱤᱭᱳ ᱨᱮ ᱯᱨᱚᱯᱟᱨ ᱡᱟᱦᱟᱸ ᱪᱤᱡᱽ ᱵᱚᱱ ᱧᱮᱞ ᱠᱮᱫᱟ, ᱱᱚᱣᱟ ᱫᱚ ᱵᱤᱞᱠᱩᱞ ᱜᱟᱞᱟᱛ ᱜᱮᱭᱟ᱾ ᱟᱵᱚ ᱡᱟᱦᱟᱸ ᱛᱤᱱᱟᱹᱜ ᱡᱟᱦᱟᱸᱴᱟᱜ ᱫᱷᱚᱨᱚᱢ ᱜᱮ ᱢᱟᱱᱟᱣᱮᱫ, ᱚᱠᱚᱭᱴᱟᱜ ᱫᱷᱚᱨᱚᱢ ᱨᱮᱱ ᱦᱚᱸ ᱵᱚᱸᱜᱟ ᱵᱩᱨᱩ ᱟᱵᱚ ᱵᱟᱵᱚᱱ ᱟᱯᱢᱟᱱ ᱨᱮᱱᱟᱜ ᱫᱚ ᱦᱚᱠ ᱵᱟᱹᱱᱩᱜ ᱛᱟᱵᱚᱱᱟ᱾ ᱵᱟᱝ ᱫᱚ ᱟᱵᱚᱣᱟᱜ ᱥᱚᱢᱟᱡᱽ ᱱᱚᱣᱟ ᱚᱫᱷᱤᱠᱟᱨ ᱮᱢᱟᱵᱚᱱ ᱠᱟᱱᱟ, ᱟᱨ ᱵᱟᱝ ᱫᱚ ᱠᱟᱹᱱᱩᱱ ᱚᱫᱷᱤᱠᱟᱨ ᱮᱢᱟᱵᱚᱱ ᱠᱟᱱᱟ, ᱟᱨ ᱵᱟᱝ ᱫᱚ ᱟᱵᱚᱣᱟᱜ ᱵᱷᱟᱨᱚᱛ ᱫᱤᱥᱚᱢ ᱨᱮᱱᱟᱜ ᱡᱟᱦᱟᱸ ᱥᱚᱝᱵᱤᱫᱷᱟᱱ ᱢᱮᱱᱟᱜᱼᱟ, ᱚᱱᱟ ᱨᱮ ᱠᱳᱭ ᱠᱟᱹᱱᱩᱱ ᱚᱱᱠᱟ ᱵᱟᱹᱱᱩᱜᱼᱟ ᱠᱤ ᱟᱵᱚ ᱚᱠᱚᱭ ᱨᱮᱱ ᱵᱚᱸᱜᱟ ᱵᱩᱨᱩ ᱵᱚᱱ ᱟᱯᱢᱟᱱ ᱫᱟᱲᱮᱭᱟᱠᱚ, ᱩᱱᱠᱩ ᱵᱟᱨᱮᱛᱮ ᱟᱵᱚ ᱜᱟᱞᱟᱛ ᱥᱚᱵᱫ ᱵᱚᱱ ᱨᱚᱲ ᱫᱟᱲᱮᱭᱟᱜᱼᱟ᱾ ᱟᱜᱟᱨ ᱡᱟᱦᱟᱸᱭ ᱵᱚᱸᱜᱟ ᱵᱩᱨᱩ ᱵᱟᱨᱮᱛᱮ ᱟᱜᱟᱨ ᱟᱢ ᱥᱟᱹᱦᱤ ᱪᱤᱡᱽ ᱵᱟᱢ ᱨᱚᱲ ᱫᱟᱲᱮᱭᱟᱜ ᱠᱷᱟᱡ ᱫᱚ ᱩᱱᱤ ᱵᱟᱨᱮᱛᱮ ᱜᱟᱞᱟᱛ ᱪᱤᱡᱽ ᱦᱚᱸ ᱟᱞᱚᱢ ᱨᱚᱲᱟ᱾ ᱥᱟᱱᱟᱢ ᱠᱷᱚᱱ ᱱᱚᱣᱟ ᱜᱮ ᱵᱮᱥ ᱛᱟᱦᱮᱱᱟ᱾ ᱠᱷᱮᱨ ᱜᱟᱛᱮ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱡᱟᱦᱟᱸ ᱛᱤᱱᱟᱹᱜ ᱜᱮ ᱵᱷᱤᱰᱤᱭᱳ ᱵᱮᱱᱟᱜ, ᱱᱚᱝᱠᱟᱱᱤᱡ ᱦᱚᱲ ᱞᱟᱹᱜᱤᱫ, ᱦᱚᱲᱟᱜ ᱫᱚ ᱠᱟᱹᱢᱤ ᱵᱟᱹᱱᱩᱜᱼᱟ ᱫᱩᱱᱤᱭᱟᱹ ᱨᱮ᱾ ᱟᱭᱢᱟ ᱜᱟᱱ ᱦᱚᱲ ᱱᱚᱝᱠᱟ ᱢᱮᱱᱟᱜ ᱠᱚᱣᱟ ᱡᱟᱦᱟᱸ ᱫᱚ ᱟᱠᱚᱣᱟᱜ ᱥᱤᱨᱤᱯ ᱚᱨ ᱥᱤᱨᱤᱯ ᱪᱮᱦᱨᱟ ᱪᱟᱢᱠᱟᱣ ᱞᱟᱹᱜᱤᱫ ᱛᱮ ᱮᱴᱟᱜ ᱦᱚᱲᱟᱜ ᱫᱷᱚᱨᱚᱢ, ᱮᱴᱟᱜ ᱦᱚᱲᱟᱜ ᱤᱡᱽᱡᱚᱛ, ᱮᱴᱟᱜ ᱦᱚᱲᱟᱜ ᱯᱨᱚᱛᱤᱥᱴᱷᱟ ᱠᱮ ᱵᱟᱨᱮ ᱛᱮ ᱟᱭᱢᱟ ᱪᱤᱡᱽ ᱠᱚ ᱨᱚᱲ ᱮᱫᱟ ᱟᱨ ᱨᱚᱲ ᱠᱟᱛᱮ ᱠᱚ ᱵᱷᱟᱭᱨᱟᱞᱚᱜ ᱠᱟᱱ ᱜᱮᱭᱟ᱾ ᱱᱚᱣᱟ ᱦᱚᱸ ᱢᱤᱫᱴᱮᱡ ᱥᱟᱪ ᱠᱟᱱ ᱜᱮᱭᱟ ᱜᱟᱛᱮ ᱠᱚ᱾ ᱠᱷᱮᱨ, ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾